ᱚᱱᱚᱬᱦᱮ, ᱚᱞ ᱪᱤᱠᱤ ᱜᱮ ᱚᱞ ᱫᱚ ᱠᱟᱱᱟ᱾ ᱩᱱ ᱦᱤᱞᱳᱜ ᱫᱚ ᱛᱟᱦᱮᱸ ᱠᱟᱱᱟ ᱢᱮ 5 ᱢᱟᱹᱦᱤᱛ, 1905 ᱥᱟᱹᱦᱤᱛ᱾ ᱵᱟᱹᱭᱥᱟᱹᱠᱷ ᱠᱩᱱᱟᱹᱢᱤ ᱛᱮᱨᱫᱮᱡ ᱛᱚᱲᱮ ᱥᱩᱛᱟᱹᱢ ᱛᱮ ᱵᱚᱸᱜᱟ ᱵᱟᱨᱟᱠᱮ ᱟᱬᱜᱚ ᱞᱮᱱ ᱰᱟᱦᱟᱨᱰᱤ ᱢᱩᱨᱢᱩ ᱵᱟᱠᱷᱳᱞ ᱨᱮ ᱥᱤᱫ ᱥᱚᱞᱢᱟ ᱛᱟᱹᱠᱤᱱᱟᱜ ᱥᱚᱦᱟᱜᱽ ᱫᱩᱞᱟᱹᱲ ᱨᱮ᱾ ᱠᱟᱸᱥᱟᱭ ᱨᱟᱣᱟᱣ ᱞᱮᱱᱟ, ᱵᱟᱱᱟᱢ ᱨᱮᱛᱟ ᱞᱮᱱᱟ, ᱧᱚᱦᱚᱲ ᱧᱚᱦᱚᱲ ᱛᱤᱨᱭᱳ ᱥᱟᱰᱮ ᱥᱟᱶᱛᱮ ᱜᱚᱴᱟ ᱵᱩᱨᱩ ᱵᱤᱨ ᱛᱟᱨᱠᱚ ᱛᱟᱹᱠᱤᱡ ᱠᱟᱛᱮ ᱛᱷᱤᱨ ᱦᱟᱯᱮ ᱞᱮᱱᱟ ᱠᱟᱹᱯᱤ ᱵᱩᱨᱩ ᱨᱮ᱾ ᱨᱚᱲ ᱨᱟᱦᱟ ᱨᱮᱸᱜᱮᱡ ᱛᱮᱛᱟᱝ ᱛᱮ, ᱠᱩᱠᱞᱤ ᱟᱨ ᱠᱩᱠᱢᱩ ᱯᱟᱱᱛᱮ ᱠᱟᱛᱮ, ᱥᱤᱧ ᱧᱤᱫᱟᱹ ᱥᱩᱢᱩᱝ ᱥᱮᱸᱜᱮᱞ ᱢᱚᱱᱮ ᱟᱛᱟᱨ ᱛᱚᱨᱚᱡ ᱠᱟᱛᱮᱭ ᱦᱟᱹᱛᱲᱟᱹᱣ ᱩᱰᱩᱠ ᱞᱮᱫᱟ ᱨᱚᱲ ᱨᱟᱦᱟᱣᱟᱜ ᱨᱩᱯ᱾ ᱢᱮᱫ ᱢᱩ ᱢᱚᱪᱟ ᱢᱩᱠᱷᱟᱹᱱ ᱨᱩᱠᱷᱟᱹᱛᱮ ᱨᱚᱜ ᱠᱷᱟᱨᱵᱟᱣ ᱠᱟᱛᱮ, ᱞᱟᱜ ᱞᱟᱦᱮᱨ ᱠᱟᱛᱮᱭ ᱪᱤᱠᱟᱹᱲ ᱞᱮᱫᱟ ᱪᱤᱠᱤ, ᱚᱞ ᱪᱤᱠᱤ᱾ ᱡᱟᱦᱟᱸ ᱥᱟᱱᱛᱟᱲᱤ ᱪᱤᱠᱤᱛᱮ ᱯᱟᱹᱨᱥᱤ ᱯᱚᱦᱟ ᱫᱟᱨᱮ ᱫᱟᱨ ᱠᱟᱫᱟᱞᱮ, ᱦᱟᱹᱞᱤ ᱦᱟᱹᱨᱭᱟᱹᱲ ᱞᱮᱜᱮᱡ ᱞᱮᱜᱮᱡ ᱡᱚ ᱡᱟᱹᱞᱤᱜ ᱠᱟᱱᱟ ᱡᱷᱟᱢᱠᱟ ᱡᱷᱟᱹᱠᱩᱨ, ᱜᱚᱴᱟ ᱫᱷᱟᱹᱨᱛᱤ ᱫᱤᱥᱚᱢ ᱴᱟᱢᱠᱟ ᱴᱟᱠᱩᱨ, ᱯᱟᱹᱨᱥᱤ ᱩᱢᱩᱞ ᱩᱨᱜᱩᱢ ᱦᱮᱢᱟᱞ, ᱡᱟᱹᱛ ᱡᱤᱣᱤ ᱨᱮ ᱦᱟᱢᱟᱞ ᱨᱟᱣᱟᱞ᱾ ᱚᱞ ᱪᱤᱠᱤ ᱜᱮ ᱚᱞ ᱫᱚ ᱠᱟᱱᱟ, ᱨᱚᱲ ᱯᱤᱪᱷᱤ ᱜᱮ ᱯᱩᱥᱴᱟᱹᱣᱟᱱᱟ᱾ ᱫᱷᱟᱹᱨᱛᱤ ᱡᱟᱠᱟᱛ ᱥᱟᱱᱛᱟᱲᱤᱭᱟᱹᱭ ᱛᱚᱞ ᱠᱟᱣᱟᱫ ᱠᱚ ᱢᱤᱫ ᱵᱟᱨᱟᱦᱤ᱾ ᱫᱮᱵᱚᱱ ᱛᱚᱞᱚᱜ, ᱫᱮᱵᱚᱱ ᱢᱤᱫᱚᱜ, ᱵᱤᱨᱩᱫ ᱠᱟᱛᱮ ᱵᱟᱵᱚᱱ ᱟᱫᱚᱜ, ᱵᱤᱨᱩᱫ ᱠᱟᱛᱮ ᱵᱟᱵᱚᱱ ᱟᱫᱚᱜ, ᱵᱤᱨᱩᱫ ᱠᱟᱛᱮ ᱵᱟᱵᱚᱱ ᱟᱫᱚᱜ᱾